ᱪᱮᱫ ᱠᱚ ᱞᱟᱹᱭᱟ, ᱠᱩᱴᱩᱢ ᱛᱟᱠᱚ ᱮᱱᱮᱡ ᱫᱚ ᱦᱩᱭᱮᱱ ᱜᱮᱭᱟ, ᱵᱷᱟᱜᱮ ᱠᱚ ᱮᱱᱮᱡ ᱠᱮᱫᱟ ᱠᱚ, ᱠᱷᱩᱵ ᱥᱩᱱᱫᱚᱨ, ᱠᱷᱩᱵ ᱪᱚᱨᱚᱠ, ᱟᱹᱰᱤ ᱢᱚᱡᱽ ᱠᱚ ᱮᱱᱮᱡ ᱠᱮᱫᱟ᱾ ᱟᱨ ᱱᱚᱛᱮ ᱪᱟᱞᱟᱜ ᱠᱟᱱᱟ ᱠᱚ ᱥᱤᱨᱚᱢ ᱜᱮᱞᱮ, ᱱᱚᱰᱮ ᱱᱩᱠᱩ ᱱᱤᱛᱚᱜ ᱠᱚ ᱫᱮᱡᱚᱜ ᱠᱟᱱᱟ ᱠᱚ᱾ ᱮ ᱜᱚ, ᱳ ᱢᱟ, ᱳ ᱢᱟ᱾ ᱪᱤᱠᱟᱹᱭ ᱫᱟᱠᱚ? ᱮᱦᱚᱵ ᱜᱚᱫ ᱢᱟᱠᱚ ᱥᱮ᱾ ᱱᱚᱜᱼᱚᱭ ᱠᱚᱭᱚᱜ ᱯᱮ, ᱱᱚᱰᱮ ᱤᱧ ᱜᱚᱜᱚ ᱫᱚ ᱨᱟᱹᱜᱤ ᱠᱟᱱᱟ ᱟᱹᱰᱤ ᱡᱳᱨ᱾ ᱳ ᱢᱟ, ᱴᱮᱱᱥᱚᱱ ᱜᱮᱢ ᱟᱹᱭᱠᱟᱹᱣ ᱫᱟ ᱦᱮᱸ ᱜᱚ? ᱳ ᱢᱟ, ᱴᱮᱱᱥᱚᱱ ᱜᱮᱢ ᱟᱹᱭᱠᱟᱹᱣ ᱫᱟ? ᱥᱮ ᱟᱞᱚᱢ ᱴᱮᱱᱥᱚᱱᱟ, ᱵᱮᱥᱴ ᱚᱯᱷ ᱞᱟᱠ, ᱦᱮᱸ? ᱟᱫᱚ ᱛᱟᱭᱚᱢ ᱛᱮ ᱟᱯᱮ ᱫᱚ ᱵᱟᱨᱦᱮ ᱪᱟᱞᱟᱜ ᱵᱟᱝ ᱦᱩᱭᱩᱜ ᱛᱟᱯᱮᱭᱟ? ᱵᱩᱡᱽ, ᱴᱷᱤᱠ ᱜᱮᱭᱟ, ᱦᱮᱸ᱾ ᱢᱟ ᱥᱮᱨᱮᱧ ᱯᱮ, ᱤᱧ ᱫᱚ ᱚᱲᱟᱜ ᱤᱧ ᱪᱟᱞᱟᱜ ᱠᱟᱱᱟ, ᱴᱟᱴᱟ᱾ ᱜᱚᱜᱚ ᱛᱟᱠᱚ ᱥᱮᱨᱮᱧ ᱵᱟᱲᱟ ᱚᱠᱛᱚ ᱤᱧ ᱫᱚ ᱨᱩᱢᱤ ᱫᱟᱫᱟ ᱛᱟᱠᱚ ᱡᱚᱢ ᱤᱢᱤᱧ ᱦᱮᱡ ᱞᱮᱱᱟ ᱚᱲᱟᱜ, ᱟᱨ ᱤᱱᱟᱹ ᱛᱟᱭᱚᱢ ᱛᱮᱜᱮ ᱠᱟᱹᱴᱤᱡ ᱚᱥᱩᱥᱛᱷᱚᱧ ᱟᱹᱭᱠᱟᱹᱣ ᱠᱮᱫ ᱦᱚᱛᱮᱡ ᱛᱮ ᱤᱧ ᱫᱚ ᱦᱟᱸᱰᱮ ᱥᱴᱮᱡᱽ ᱴᱷᱮᱱ ᱫᱚ ᱵᱟᱹᱧ ᱪᱟᱞᱟᱣ ᱫᱟᱲᱮ ᱟᱠᱟᱫ ᱛᱟᱦᱮᱸᱫ ᱟᱹᱧ᱾ ᱛᱚ ᱚᱱᱟᱜᱮ ᱤᱧ ᱫᱚᱧ ᱡᱟᱹᱯᱤᱫ ᱟᱠᱟᱫ ᱛᱟᱦᱮᱸᱧ, ᱟᱨ 4ᱴᱮ ᱥᱮᱱ ᱯᱷᱤᱨ ᱟᱨᱚᱧ ᱵᱩᱱᱩ ᱛᱟᱠᱚ ᱠᱚ ᱦᱮᱡ ᱞᱮᱱᱟ ᱤᱫᱤ, ᱛᱚ ᱚᱱᱟᱨᱮ ᱪᱟᱞᱟᱣ ᱠᱟᱹᱱᱟᱹᱧ᱾ ᱟᱨ ᱦᱮᱡ ᱠᱟᱛᱮᱧ ᱧᱮᱞᱮᱫ ᱠᱚᱣᱟ ᱡᱮ ᱨᱳᱢᱤᱭᱳ ᱫᱟ ᱛᱟᱹᱠᱤᱱᱟᱜ ᱫᱚ ᱯᱨᱳᱜᱨᱟᱢ ᱫᱚ ᱦᱩᱭ ᱥᱟᱹᱛ ᱟᱠᱟᱱ ᱛᱟᱹᱠᱤᱱᱟ, ᱢᱟᱱᱮ ᱩᱱᱠᱤᱱ ᱫᱚ ᱥᱴᱮᱡᱽ ᱠᱷᱚᱱᱟᱜ ᱠᱤᱱ ᱟᱬᱜᱚ ᱟᱠᱟᱱᱟ ᱠᱤᱱ ᱚᱞᱨᱮᱰᱤ᱾ ᱮ ᱫᱟ, ᱠᱟᱹᱴᱤᱡ ᱛᱤ ᱞᱟᱲᱟᱣ ᱠᱟᱜ ᱵᱤᱱ᱾ ᱫᱤᱫᱤ᱾ ᱥᱤᱵᱤᱞ ᱠᱟᱱᱟ, ᱮᱭ᱾ ᱥᱤᱵᱤᱞ ᱠᱟᱱᱟ? ᱫᱤᱫᱤ ᱠᱤᱨᱤᱧ ᱟᱯᱮᱭᱟᱭ, ᱦᱮᱸ? ᱮ, ᱫᱤᱫᱤ ᱠᱤᱨᱤᱧ ᱟᱯᱮᱭᱟᱭ᱾ ᱯᱚᱨᱮᱨ ᱵᱟᱨ ᱦᱚᱸ ᱱᱚᱝᱠᱟ ᱜᱮ ᱮᱱᱮᱡ ᱯᱮ᱾ ᱫᱟᱜ ᱫᱚ ᱵᱟᱹᱱᱩᱜᱼᱟ, ᱠᱟᱛᱮ ᱫᱤᱞᱮ ᱥᱩᱛᱮ ᱠᱷᱩᱡᱮ ᱮᱠᱫᱚᱢ᱾ ᱯᱨᱳᱜᱨᱟᱢ ᱨᱮᱱᱟᱜ ᱮᱠᱫᱚᱢ ᱢᱩᱪᱟᱹᱫ ᱢᱩᱦᱩᱨᱛᱚ ᱨᱮᱞᱮ ᱦᱮᱡ ᱠᱟᱱᱟᱞᱮ᱾ ᱟᱪᱪᱷᱟ, ᱞᱟᱦᱟᱧ ᱤᱱᱴᱨᱳᱰᱤᱭᱩᱥ ᱠᱟᱯᱮ ᱞᱮᱜᱮ᱾ ᱫᱤᱫᱤ ᱡᱟᱦᱟᱸᱭ ᱛᱤ ᱥᱟᱵ ᱠᱟᱛᱮ, ᱩᱱᱤ ᱫᱚ ᱦᱩᱭᱩᱜ ᱠᱟᱱᱟᱭ ᱢᱟᱢᱟ ᱜᱚᱲᱚᱢ, ᱟᱨ ᱱᱚᱣᱟ ᱫᱷᱟᱨᱮ ᱨᱤᱱᱤᱡ ᱫᱚ ᱛᱮᱧᱟᱝ᱾ ᱟᱨ ᱱᱩᱠᱩ ᱠᱚᱜᱮ ᱦᱩᱭᱩᱜ ᱠᱟᱱᱟ ᱠᱚ ᱢᱮᱱ ᱠᱚᱢᱤᱴᱤ, ᱢᱟᱱᱮ ᱱᱩᱠᱩ ᱠᱚᱣᱟᱜ ᱩᱫᱽᱫᱳᱜᱽ ᱛᱮᱜᱮ ᱱᱚᱣᱟ ᱯᱨᱳᱜᱨᱟᱢ ᱫᱚ ᱦᱩᱭᱩᱜ ᱠᱟᱱᱟ᱾ ᱫᱤᱫᱤ ᱫᱚ ᱡᱟᱥᱴ, ᱪᱮᱫ ᱤᱧ ᱞᱟᱹᱭᱟ, ᱠᱷᱟᱢ ᱠᱷᱩᱱᱴᱤ ᱞᱮᱠᱟᱭ ᱛᱤᱸᱜᱩ ᱟᱠᱟᱱᱟ ᱟᱨᱠᱤ᱾ ᱛᱚ ᱱᱤᱛᱚᱜ ᱫᱚ ᱟᱥᱚᱞ ᱠᱟᱛᱷᱟ ᱨᱤᱧ ᱦᱮᱡ ᱞᱮᱱ ᱜᱮ᱾ ᱱᱩᱭ ᱢᱟᱢᱟ ᱜᱚᱲᱚᱢ ᱫᱚ ᱦᱩᱭᱩᱜ ᱠᱟᱱᱟ ᱮᱛᱚ ᱢᱤᱫᱴᱟᱝ ᱥᱟᱱᱛᱚ ᱦᱚᱲ, ᱩᱱᱤ ᱫᱚ ᱢᱟᱱᱮ ᱟᱢ ᱡᱟᱦᱟᱸ ᱞᱮᱠᱟ ᱜᱮᱢ ᱨᱚᱲᱟ, ᱡᱟᱦᱟᱸᱭ ᱜᱮᱢ, ᱩᱱᱤ ᱫᱚ ᱪᱮᱫ ᱦᱚᱸ ᱵᱟᱭ ᱞᱟᱹᱭᱟ, ᱠᱳᱱᱳ ᱨᱤᱭᱮᱠᱥᱚᱱ ᱜᱮ ᱵᱟᱢ ᱧᱟᱢ ᱛᱟᱭᱟ᱾ ᱛᱚ ᱡᱟᱠ ᱜᱮ, ᱟᱞᱮ ᱦᱚᱸ ᱛᱷᱚᱲᱟ ᱨᱟᱹᱥᱠᱟᱹ ᱨᱮᱱᱟᱜ ᱢᱚᱱᱮ ᱦᱮᱡ ᱠᱟᱜ ᱞᱮᱭᱟ, ᱛᱚ ᱚᱱᱟ ᱦᱚᱛᱮᱡ ᱛᱮᱜᱮ ᱛᱷᱚᱲᱟ ᱜᱨᱤᱱ ᱨᱩᱢ ᱨᱮᱜᱮ ᱞᱮ ᱮᱱᱮᱡ ᱫᱟᱞᱮ᱾ ᱟᱨ ᱫᱤᱫᱤ ᱛᱟᱠᱚ ᱢᱟᱲᱟᱝ ᱨᱮ ᱞᱟᱹᱭ ᱦᱩᱭ ᱞᱮᱱᱟ ᱡᱮ ᱠᱚᱢᱤᱴᱤ ᱠᱚ, ᱢᱟᱱᱮ ᱠᱩᱲᱤ ᱜᱤᱫᱟᱹᱨ ᱠᱚ ᱵᱟᱠᱷᱨᱟ ᱢᱤᱫᱴᱮᱱ ᱵᱟᱭᱨᱮ ᱨᱮ ᱢᱤᱫᱴᱮᱱ ᱚᱱᱠᱟ ᱜᱷᱮᱨᱟᱣ ᱞᱮᱠᱟ ᱥᱴᱮᱡᱽ ᱥᱩᱨ ᱨᱮ ᱡᱩᱛ ᱠᱟᱜ, ᱛᱚ ᱚᱱᱟ ᱜᱮᱠᱚ ᱡᱩᱛ ᱠᱟᱜ ᱛᱟᱦᱮᱸ, ᱚᱸᱰᱮ ᱫᱚ ᱦᱟᱸᱜ ᱯᱚᱨᱮᱛᱮ ᱮᱱᱮᱡ ᱞᱮ ᱪᱟᱞᱟᱜᱼᱟ᱾ ᱱᱤᱛᱚᱜ ᱫᱚ ᱟᱯᱟᱛᱚᱛᱚ ᱥᱴᱮᱡᱽ ᱜᱨᱤᱱ ᱨᱩᱢ ᱨᱮ ᱵᱷᱤᱛᱤᱨ ᱨᱮᱜᱮ ᱞᱮ ᱮᱱᱮᱡ ᱫᱟᱞᱮ᱾ ᱛᱚ ᱪᱚᱞᱚ ᱧᱮᱞ ᱤᱫᱤ ᱯᱮ ᱟᱨᱚ ᱪᱮᱫ ᱞᱮᱠᱟ ᱞᱮ ᱨᱟᱹᱥᱠᱟᱹᱭ ᱫᱟᱞᱮ᱾ ᱥᱴᱮᱡᱽ ᱨᱮ ᱥᱚᱵ ᱥᱚᱢᱚᱭ ᱮᱱᱮᱡ ᱫᱚ ᱩᱪᱤᱛ ᱵᱟᱝ ᱠᱟᱱᱟ᱾ ᱛᱚ ᱠᱟᱨᱚᱱ ᱠᱤ ᱡᱟᱦᱟᱸᱭ ᱚᱰᱤᱭᱮᱱᱥ ᱠᱚᱠᱚ ᱦᱮᱡ ᱠᱟᱱᱟ ᱠᱚ, ᱩᱱᱠᱩ ᱠᱚᱫᱚ ᱡᱟᱦᱟᱸᱭ ᱥᱴᱮᱡᱽ ᱨᱮᱠᱚ ᱥᱮᱨᱮᱧᱟ, ᱩᱱᱠᱩ ᱠᱚ ᱴᱷᱤᱠ ᱴᱷᱟᱠ ᱢᱟᱱᱮ ᱵᱟᱠᱚ ᱧᱮᱞ ᱧᱟᱢ ᱫᱟᱲᱮᱭᱟᱠᱚᱣᱟ, ᱰᱤᱥᱴᱟᱵᱚᱜᱼᱟ ᱠᱚ᱾ ᱛᱚ ᱚᱱᱟ ᱦᱚᱛᱮᱡ ᱛᱮ ᱫᱤᱫᱤ ᱞᱮ ᱢᱮᱛᱟᱫᱮ ᱛᱟᱦᱮᱸᱫ ᱡᱮ ᱱᱚᱝᱠᱟ ᱚᱱᱠᱟ ᱟᱞᱮ ᱨᱟᱹᱥᱠᱟᱹ ᱞᱟᱹᱜᱤᱫ ᱱᱚᱝᱠᱟ ᱥᱴᱮᱡᱽ ᱥᱩᱨ ᱨᱮᱜᱮ ᱢᱤᱫᱴᱮᱱ ᱱᱚᱝᱠᱟ ᱜᱷᱮᱨᱟᱣ ᱡᱩᱛ ᱢᱮ, ᱡᱟᱦᱟᱸ ᱨᱮᱫᱚ ᱟᱞᱮ ᱢᱚᱱ ᱠᱩᱥᱤ ᱞᱮ ᱮᱱᱮᱡ ᱫᱟᱲᱮᱭᱟᱜᱼᱟ ᱞᱮ᱾ ᱛᱚ ᱚᱱᱟᱜᱮ ᱥᱮᱛᱟᱜ ᱨᱮᱞᱮ ᱚᱰᱚᱠ ᱠᱟᱱᱟ, ᱟᱹᱭᱩᱵ ᱵᱮᱲᱟ ᱫᱚ ᱵᱟᱞᱮ ᱮᱱᱮᱡ ᱠᱟᱫᱟᱞᱮ, ᱥᱮᱛᱟᱜ ᱨᱮ ᱮᱱᱮᱡ ᱞᱟᱹᱜᱤᱫ ᱜᱮ ᱱᱚᱣᱟ ᱫᱚᱞᱮ ᱡᱩᱛ ᱦᱚᱪᱚ ᱞᱮᱫᱮᱭᱟᱞᱮ ᱫᱤᱫᱤ᱾ ᱛᱚ ᱱᱚᱜᱼᱚᱭ ᱮᱱᱮᱡ ᱦᱩᱭᱩᱜ ᱠᱟᱱᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱱᱤᱭᱟᱹ ᱯᱚᱨᱮ ᱢᱤᱫᱴᱮᱱ ᱡᱷᱩᱢᱩᱨ ᱥᱮᱨᱮᱧ ᱦᱩᱭᱩᱜᱼᱟ, ᱮᱢᱚᱱ ᱢᱟᱱᱮ ᱚᱱᱟᱨᱮ ᱫᱤᱫᱤ ᱥᱴᱮᱯ ᱮ ᱞᱟᱹᱭ ᱠᱮᱫᱟ ᱥᱮ, ᱡᱟᱦᱟᱸ ᱨᱮᱱᱟᱜ ᱛᱟᱞ ᱢᱟᱛᱨᱟ ᱪᱮᱫ ᱦᱚᱸ ᱵᱟᱞᱮ ᱧᱟᱢᱮᱫ ᱛᱟᱦᱮᱸᱫ ᱞᱮ᱾ ᱯᱟᱛᱟ ᱪᱷᱟᱛᱟ ᱪᱟᱞᱟᱜ ᱫᱚ ᱵᱩᱜᱤ ᱜᱮᱭᱟ ᱟᱨ ᱦᱟᱺᱰᱤ ᱯᱟᱹᱣᱨᱟᱹ ᱧᱩ ᱦᱚᱸ ᱵᱟᱝ ᱵᱟᱹᱲᱤᱡᱼᱟ, ᱢᱮᱱᱠᱷᱟᱱ ᱡᱚᱛᱚᱣᱟᱜ ᱜᱮ ᱞᱤᱢᱤᱴ ᱨᱮᱱᱟᱜ᱾ ᱯᱟᱛᱟ ᱪᱷᱟᱛᱟ ᱪᱟᱞᱟᱣ ᱠᱟᱛᱮ ᱵᱩᱜᱤᱭᱟᱜ ᱫᱚ ᱦᱟᱛᱟᱣ ᱠᱟᱛᱮ ᱵᱟᱹᱲᱤᱡᱟᱜ ᱫᱚ ᱞᱟᱵᱫᱟ ᱜᱤᱰᱤ ᱠᱟᱜ ᱫᱚᱨᱠᱟᱨ᱾ ᱟᱨ ᱦᱟᱺᱰᱤ ᱯᱟᱹᱣᱨᱟᱹ ᱦᱚᱸ ᱞᱤᱢᱤᱴ ᱨᱮᱱᱟᱜ ᱧᱩ᱾ ᱢᱤᱫᱴᱟᱝ ᱠᱟᱛᱷᱟ ᱨᱮ ᱢᱮᱱᱟᱜᱼᱟ ᱡᱮ ᱢᱤᱫ ᱯᱷᱩᱲᱩᱜ ᱧᱩ ᱨᱮᱫᱚ ᱨᱟᱱ ᱞᱮᱠᱟᱭ ᱠᱟᱹᱢᱤᱭᱟ, ᱵᱟᱨ ᱯᱷᱩᱲᱩᱜ ᱧᱩ ᱞᱮᱠᱷᱟᱱ ᱫᱚ ᱟᱵᱚᱣᱟᱜ ᱫᱷᱚᱨᱚᱢ ᱵᱟᱹᱲᱤᱡᱚᱜᱼᱟ, ᱟᱨ ᱯᱮ ᱯᱷᱩᱲᱩᱜ ᱧᱩ ᱞᱮᱠᱷᱟᱱ ᱫᱚ ᱡᱚᱛᱚᱣᱟᱜ ᱛᱚᱪ ᱱᱚᱪᱚᱜᱼᱟ᱾ ᱛᱚ ᱚᱱᱟᱜᱮ ᱨᱟᱹᱥᱠᱟᱹ ᱫᱚᱵᱚᱱ ᱨᱟᱹᱥᱠᱟᱹᱭ ᱢᱟ, ᱢᱮᱱᱠᱷᱟᱱ ᱫᱷᱚᱨᱚᱢ ᱜᱟᱱᱟᱰᱤ ᱥᱮ ᱟᱵᱚᱣᱟᱜ ᱥᱚᱢᱟᱡᱽ ᱨᱮᱱᱟᱜ ᱜᱟᱱᱟᱰᱤ ᱯᱟᱨᱚᱢ ᱠᱟᱛᱮ ᱫᱚ ᱵᱟᱝᱟ᱾ ᱵᱟᱝᱞᱟ, ᱦᱤᱱᱫᱤ, ᱤᱝᱞᱤᱥ ᱥᱟᱱᱟᱢᱟᱜ ᱛᱮᱵᱚᱱ ᱨᱚᱲ ᱢᱟ, ᱥᱟᱱᱟᱢᱟᱜ ᱛᱮᱜᱮ ᱵᱚᱱ ᱮᱱᱮᱡ ᱥᱮᱨᱮᱧ ᱢᱟ, ᱢᱮᱱᱠᱷᱟᱱ ᱟᱵᱚᱣᱟᱜ ᱡᱟᱦᱟᱸ ᱠᱟᱱ ᱛᱟᱵᱚᱱᱟ, ᱟᱵᱚᱣᱟᱜ ᱡᱟᱦᱟᱸ ᱪᱮᱫ ᱤᱧ ᱟᱭᱳ ᱟᱲᱟᱝ ᱠᱟᱱ ᱛᱟᱵᱚᱱᱟ, ᱚᱱᱟ ᱫᱚ ᱡᱮᱱᱚ ᱟᱞᱚᱵᱚᱱ ᱦᱤᱲᱤᱧ ᱢᱟ᱾ ᱪᱟᱵᱟᱣ ᱠᱟᱱᱟ, ᱟᱢ ᱫᱚ ᱚᱲᱟᱜ ᱪᱟᱞᱟᱣ ᱞᱮᱱᱠᱷᱟᱱ ᱪᱟᱵᱟ ᱢᱮᱭᱟ ᱠᱚ ᱟᱢ ᱫᱚ᱾ ᱮᱠᱫᱚᱢ᱾ ᱮ ᱵᱮᱴᱟ, ᱴᱷᱤᱠ ᱜᱮᱭᱟ, ᱦᱮᱸ? ᱮ ᱫᱤ, ᱴᱷᱤᱠ ᱜᱮᱭᱟ ᱛᱟᱦᱞᱮ ᱢᱟ, ᱦᱮᱸ? ᱟᱨ ᱵᱟᱯᱮ ᱵᱚᱞᱚᱱ ᱠᱟᱱᱟ ᱯᱮ? ᱱᱚᱜᱼᱚᱭ ᱫᱟᱜ ᱮᱫᱟ᱾ ᱚᱱᱮ ᱚᱱᱟᱜᱮ᱾ ᱥᱟᱨᱟ ᱫᱤᱱᱟᱹᱢᱟᱱ ᱥᱟᱨᱟ ᱧᱤᱫᱟᱹ ᱵᱟᱭ ᱫᱟᱜ ᱞᱮᱫᱟ, ᱟᱨ ᱱᱚᱜᱼᱚᱭ ᱱᱤᱛᱚᱜ ᱫᱟᱜ ᱮᱫᱟ᱾ ᱟᱥᱟᱲ ᱵᱚᱸᱜᱟ ᱠᱟᱱᱟ ᱥᱮ, ᱟᱥᱟᱲ ᱟᱨ ᱩᱫᱽᱜᱟᱹᱨ ᱠᱟᱱᱟ ᱫᱚᱢᱮ᱾ ᱛᱚ ᱴᱷᱤᱠ ᱜᱮᱭᱟ ᱫᱤ ᱢᱟ ᱛᱟᱦᱞᱮ, ᱦᱮᱸ? ᱛᱚ ᱯᱷᱟᱭᱱᱮᱞᱤ ᱯᱨᱳᱜᱨᱟᱢ ᱢᱩᱪᱟᱹᱫ ᱮᱱᱟ ᱟᱨ ᱦᱩᱭᱩᱜ ᱠᱟᱱᱟ ᱯᱨᱚᱪᱩᱨ ᱞᱮ ᱨᱟᱹᱥᱠᱟᱹ ᱠᱮᱫᱟᱞᱮ᱾ ᱱᱚᱣᱟ ᱫᱷᱟᱨᱮ ᱟᱛᱨᱟ ᱨᱟᱹᱥᱠᱟᱹ ᱟᱨ ᱟᱛᱨᱟ ᱤᱭᱟᱹ ᱪᱮᱫ ᱠᱚ ᱞᱟᱹᱭᱟ ᱡᱟᱹᱯᱤᱫ, ᱟᱨ ᱦᱟᱱᱟ ᱫᱷᱟᱨᱮ ᱫᱚ ᱯᱷᱩᱞᱯᱷᱤᱞ ᱡᱟᱹᱯᱤᱫ ᱮᱠᱫᱚᱢ᱾ ᱢᱟᱱᱮ ᱯᱮᱲᱟ ᱟᱛᱟᱝ ᱫᱟᱨᱟᱢ ᱠᱷᱚᱱᱟᱜ ᱦᱮᱡ ᱠᱟᱛᱮ ᱚᱱᱮ ᱡᱮ ᱡᱟᱹᱯᱤᱫ ᱮ ᱫᱷᱩᱨᱟᱹᱣ ᱮᱱᱟ, ᱩᱱᱤ ᱫᱚ ᱫᱟᱠᱟ ᱠᱚ ᱡᱚᱢ ᱠᱟᱛᱮ ᱟᱫᱚ ᱯᱩᱨᱟᱹ ᱡᱟᱹᱯᱤᱫ ᱩᱛᱟᱹᱨ᱾ ᱟᱨ ᱱᱚᱣᱟ ᱫᱷᱟᱨᱮ ᱵᱮᱪᱟᱨᱟ ᱥᱩᱨᱡᱚ, ᱩᱱᱤ ᱫᱚ ᱮᱠᱞᱟ ᱮᱠᱞᱟ ᱜᱮ ᱫᱟᱬᱟ ᱵᱟᱲᱟ ᱠᱮᱫᱟᱭ᱾ ᱵᱟ, ᱟᱫᱚ ᱞᱟᱹᱭ ᱫᱟ ᱵᱷᱟᱹᱴᱤ ᱥᱮᱫ ᱨᱮ ᱛᱟᱦᱮᱸ ᱠᱟᱱᱟᱭ, ᱴᱷᱤᱠ ᱟᱪᱷᱮ, ᱚᱸᱰᱮ ᱫᱚ, ᱚᱱᱟ ᱠᱚᱨᱮ ᱫᱚ ᱮᱠᱞᱟ ᱜᱮᱠᱚ ᱫᱟᱬᱟᱱᱟ᱾ ᱛᱚᱵᱮ ᱢᱟᱛᱟᱞ ᱜᱮᱛᱟᱞᱮᱭᱟ ᱠᱚ ᱟᱞᱮᱨᱮᱱ ᱠᱚᱲᱟ ᱜᱤᱫᱽᱨᱟᱹ ᱫᱚ, ᱟᱞᱮ ᱚᱲᱟᱜ ᱨᱮᱱ ᱫᱚ᱾ ᱟᱞᱮ ᱥᱮᱱ ᱫᱚ ᱟᱞᱚᱯᱮ ᱱᱚᱡᱚᱨ ᱟᱠᱚᱣᱟ, ᱟᱞᱮ ᱥᱮᱱ ᱫᱚ ᱟᱞᱚᱯᱮ ᱱᱚᱡᱚᱨ ᱟᱠᱚᱣᱟ᱾ ᱟᱞᱮ ᱚᱲᱟᱜ ᱨᱮᱱ ᱠᱚᱲᱟ ᱜᱤᱫᱽᱨᱟᱹ ᱫᱚ ᱟᱞᱚᱯᱮ ᱱᱚᱡᱚᱨ ᱟᱠᱚᱣᱟ, ᱫᱚᱢᱮ ᱠᱚ ᱢᱟᱛᱟᱞ ᱜᱮᱭᱟ ᱠᱚ᱾ ᱚᱠᱚᱭᱴᱟᱜ ᱵᱟᱹᱦᱩ ᱠᱚ ᱚᱥᱟᱱᱛᱤ ᱜᱤᱰᱤ ᱠᱟᱭᱟ ᱠᱚ ᱯᱷᱟᱞᱛᱩ᱾ ᱢᱟᱱᱮ ᱧᱮᱞ ᱛᱮᱫᱚ ᱪᱤᱠᱟᱹᱱ ᱪᱚᱠᱟᱱ ᱵᱷᱟᱜᱮ ᱜᱮ, ᱦᱮᱸ, ᱩᱥᱩᱞ ᱜᱮᱭᱟᱭ, ᱪᱚᱨᱚᱠ ᱜᱮᱭᱟᱭ᱾ ᱛᱚ ᱡᱚᱛᱚ ᱦᱚᱲ ᱜᱮᱠᱚ ᱪᱚᱨᱚᱠ ᱜᱮᱛᱟᱞᱮᱭᱟ ᱠᱚ, ᱩᱢᱤᱫᱟ ᱦᱚᱸ ᱪᱚᱨᱚᱠ ᱜᱮᱛᱟᱞᱮᱭᱟ᱾ ᱵᱟᱝ, ᱩᱢᱤᱫᱟ ᱫᱚ ᱵᱷᱟᱜᱮ ᱜᱮᱭᱟ ᱠᱤᱱᱛᱩ, ᱵᱟᱠᱷᱟᱡ ᱡᱚᱛᱚ ᱦᱚᱲ ᱜᱮᱠᱚ ᱢᱟᱛᱟᱞ ᱜᱮᱭᱟ ᱠᱚ᱾ ᱫᱚᱢᱮ ᱯᱟᱹᱣᱨᱟᱹ ᱠᱚ ᱧᱩᱭ ᱫᱚ, ᱟᱹᱲᱤᱥ ᱜᱮ ᱮᱠᱫᱚᱢ᱾ ᱛᱮᱦᱮᱧ ᱤᱭᱟᱹ ᱠᱷᱚᱱᱟᱜ ᱞᱮ ᱱᱩᱭ ᱞᱤᱧ ᱟᱹᱜᱩ ᱠᱮᱫᱮᱭᱟ ᱥᱟᱵ ᱥᱟᱵ ᱛᱮ ᱵᱷᱟᱹᱴᱤ ᱠᱷᱚᱱᱟᱜ᱾ ᱛᱚ ᱚᱱᱮ ᱚᱱᱠᱟ, ᱟᱨ ᱱᱚᱛᱮ ᱤᱧ ᱠᱟᱹᱠᱤ ᱧᱮᱞᱮᱯᱮ, ᱱᱩᱭ ᱫᱚ ᱤᱧ ᱛᱟᱞᱟ ᱠᱟᱹᱠᱤ ᱠᱟᱱᱟᱭ, ᱮ ᱠᱟᱹᱠᱤ, ᱟᱫᱚ ᱱᱤᱪᱩᱢ ᱜᱤᱛᱤᱡ ᱠᱟᱱᱟ, ᱵᱷᱟᱜᱮ ᱴᱷᱤᱠ ᱜᱤᱛᱤᱡ ᱢᱮ᱾ ᱱᱚᱜᱼᱚᱭ ᱠᱚᱭᱚᱜ ᱯᱮ, ᱮᱠᱫᱚᱢ ᱯᱩᱨᱟᱹ ᱪᱮᱫᱠᱟᱭ ᱜᱤᱛᱤᱡ ᱠᱟᱱᱟᱭ᱾ ᱟᱫᱚᱢ ᱨᱟᱹᱥᱠᱟᱹ ᱞᱮᱫᱟᱢ? ᱮᱱᱮᱡ ᱞᱮᱫᱟᱢ? ᱮᱱᱮᱡ ᱢᱟ ᱪᱷᱟᱭ ᱠᱟᱫᱟᱭ᱾ ᱮᱱᱮᱡ ᱠᱮᱫᱟ ᱯᱮ? ᱪᱷᱟᱭ᱾ ᱚᱠᱟ ᱨᱮᱞᱮ ᱮᱱᱮᱡᱟ ᱴᱟᱴᱠᱟ ᱫᱚ ᱢᱟᱥᱮ? ᱪᱮᱫᱟᱜ ᱵᱟᱯᱮ ᱮᱱᱮᱡᱟ? ᱚᱸᱰᱮ ᱜᱮ ᱡᱟᱦᱟᱸ ᱨᱮᱯᱮ ᱫᱩᱲᱩᱵ ᱠᱟᱱᱟ, ᱚᱸᱰᱮ ᱜᱮ ᱫᱤᱭᱮ ᱮᱠᱴᱩ ᱵᱟᱢ ᱮᱱᱮᱡᱟ? ᱛᱚ ᱢᱩᱪᱟᱹᱫ ᱨᱮ ᱯᱨᱚᱪᱩᱨ ᱞᱮ ᱨᱟᱹᱥᱠᱟᱹ ᱠᱮᱫᱟᱞᱮ, ᱮᱱᱮᱡ ᱠᱮᱫᱟᱞᱮ, ᱥᱴᱮᱡᱽ ᱞᱟᱛᱟᱨ ᱨᱮᱞᱮ ᱮᱱᱮᱡ ᱠᱮᱫᱟ, ᱢᱤᱫᱴᱮᱱ ᱜᱩᱱᱰᱤ ᱨᱮᱞᱮ ᱮᱱᱮᱡ ᱠᱮᱫᱟᱞᱮ ᱮᱠᱞᱟ ᱠᱩᱲᱤ ᱜᱤᱫᱽᱨᱟᱹ, ᱢᱚᱡᱽ ᱜᱮ᱾ ᱟᱨ ᱦᱩᱭᱩᱜ ᱠᱟᱱᱟ ᱫᱤᱫᱤ ᱢᱤᱫᱴᱮᱱ ᱮᱛᱚ ᱵᱮᱴᱟ ᱥᱴᱮᱯ ᱮ ᱞᱟᱹᱭ ᱠᱮᱫᱟ ᱥᱮ ᱡᱷᱩᱢᱩᱨ ᱮᱱᱮᱡ ᱨᱮᱱᱟᱜ, ᱤᱧ ᱫᱚ ᱛᱟᱞ ᱠᱚᱦᱚᱸ ᱵᱟᱹᱧ ᱧᱟᱢ ᱛᱟᱦᱮᱸᱫ᱾ ᱮ ᱟᱨ ᱠᱚ ᱚᱠᱟᱭ ᱱᱟᱠᱚ? ᱱᱤᱛᱚᱜ ᱯᱮ ᱚᱲᱟᱜ ᱪᱟᱞᱟᱜ ᱯᱮ, ᱮᱠᱫᱚᱢ ᱯᱷᱨᱮᱥ ᱠᱟᱛᱮ ᱡᱟᱹᱯᱤᱫ ᱩᱛᱟᱹᱨ ᱯᱮ, ᱦᱮᱸ? ᱤᱫᱤ ᱦᱚᱴᱚ ᱠᱟᱠᱚ ᱢᱮ᱾ ᱵᱟᱭ ᱦᱮᱡ ᱞᱮᱱᱟ᱾ ᱦᱟᱹᱱᱤ ᱫᱚ ᱦᱟᱹᱱᱤ ᱦᱟᱱᱛᱮ ᱨᱮ ᱢᱤᱫᱴᱮᱡ ᱮᱱᱮᱡ ᱠᱩᱲᱤ ᱜᱤᱫᱽᱨᱟᱹ ᱛᱤᱧ᱾ ᱦᱮᱸ, ᱞᱟᱹᱰᱩᱧ ᱟᱹᱜᱩ ᱠᱟᱫᱟ ᱛᱚ, 150 ᱴᱟᱠᱟ ᱨᱮᱱᱟᱜ ᱞᱟᱹᱰᱩ ᱫᱤᱫᱤ ᱠᱤᱨᱤᱧ ᱟᱠᱟᱫᱟᱭ᱾ ᱱᱩᱭ ᱫᱚ ᱠᱟᱧᱪᱚᱱ ᱨᱮᱱ ᱠᱩᱲᱤ ᱜᱤᱫᱽᱨᱟᱹ ᱵᱟᱝ? ᱦᱮᱸ, ᱱᱩᱭ ᱢᱟᱨᱟᱝ ᱤᱡ᱾ ᱵᱟᱨᱭᱟ ᱠᱤᱱ᱾ ᱪᱟᱞᱟᱣ ᱫᱚᱯᱮ, ᱪᱟᱞᱟᱣ ᱫᱚᱯᱮ, ᱟᱨ ᱡᱟᱹᱯᱤᱫ ᱯᱮ ᱮᱠᱫᱚᱢ, ᱟᱞᱚ ᱯᱮ ᱠᱷᱟᱹᱯᱟᱹᱨᱤᱭᱟ ᱚᱲᱟᱜ ᱦᱚᱲ ᱥᱟᱞᱟᱜ᱾ ᱫᱟᱲᱮᱭᱟᱜ ᱜᱮᱭᱟ ᱯᱮ ᱯᱟᱪᱮᱫ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱟᱨ ᱱᱤᱛᱚᱜ ᱫᱚ ᱟᱫᱚ ᱠᱟᱹᱢᱤ ᱫᱚ ᱪᱮᱫ ᱠᱚ ᱞᱟᱹᱭᱟ, ᱡᱚᱛᱚ ᱠᱚ ᱥᱟᱹᱛ ᱠᱟᱫᱟ ᱠᱚ᱾ ᱵᱩᱱᱩ ᱛᱟᱹᱠᱤᱱ ᱠᱤᱱ ᱛᱟᱦᱮᱸ ᱯᱨᱳᱜᱨᱟᱢ ᱪᱟᱵᱟᱭᱮᱱᱟ, ᱯᱨᱳᱜᱨᱟᱢ ᱨᱮᱱᱟᱜ ᱵᱷᱤᱰᱤᱭᱳ ᱵᱟᱢ ᱩᱫᱩᱜ ᱞᱮᱜᱼᱟ ᱛᱚ ᱥᱮᱛᱟᱜ ᱵᱮᱲᱟ ᱨᱮ᱾ ᱮ ᱜᱚ, ᱟᱨᱮ, ᱟᱵᱚ ᱜᱚᱲᱟ ᱫᱩᱣᱟᱹᱨ ᱪᱮᱫ ᱞᱮᱠᱟ ᱧᱮᱞᱚᱜ ᱠᱟᱱᱟ, ᱦᱮ ᱪᱟᱸᱫᱚ, ᱟᱹᱰᱤ ᱫᱩᱠ᱾ ᱯᱨᱳᱜᱨᱟᱢ ᱚᱠᱚᱭ ᱞᱟᱹᱭᱫᱟ ᱢᱤᱫᱴᱟᱝ ᱵᱷᱤᱰᱤᱭᱳ ᱵᱟᱹᱧ ᱩᱫᱩᱜ ᱠᱟᱫᱟ? ᱤᱧ ᱡᱟᱦᱟᱸ ᱞᱮᱠᱟ ᱠᱟᱛᱮ ᱜᱮ ᱛᱤᱧ ᱵᱷᱤᱰᱤᱭᱳ ᱟᱯᱮ ᱥᱟᱞᱟᱜ ᱤᱧ ᱥᱮᱭᱟᱨᱟ ᱛᱚ, ᱡᱟᱦᱟᱸ ᱞᱮᱠᱟ ᱠᱟᱛᱮ ᱜᱤᱧ ᱥᱮᱭᱟᱨᱟᱹᱧ, ᱡᱟᱦᱟᱸᱭᱟᱜ ᱦᱚᱞᱳ ᱠᱩᱢᱵᱽᱲᱩ ᱠᱟᱛᱮ ᱦᱚᱞᱳ ᱟᱯᱮ ᱥᱟᱞᱟᱜ ᱤᱧ ᱥᱮᱭᱟᱨᱟ᱾ ᱛᱚ ᱦᱮᱸ, ᱯᱷᱩᱞᱯᱷᱤᱞ ᱫᱚ ᱵᱟᱹᱧ ᱥᱮᱭᱟᱨ ᱫᱟᱲᱮᱭᱟᱜ ᱟᱹᱧ, ᱠᱟᱨᱚᱱ ᱵᱟᱹᱧ ᱫᱟᱲᱮᱭᱟᱜᱼᱟ, ᱵᱟᱹᱧ ᱛᱩᱞᱟᱹᱣ ᱠᱟᱫᱟ, ᱚᱠᱟᱨᱮᱢ ᱧᱟᱢᱟ ᱩᱱᱟᱹᱜ ᱜᱟᱱ ᱠᱟᱛᱮ ᱫᱚ, ᱦᱮᱸ ᱥᱮ ᱵᱟᱝ? ᱡᱚᱛᱚ ᱴᱩᱠᱩ ᱥᱚᱢᱵᱷᱚᱵ, ᱮᱱᱛᱮ ᱨᱮᱦᱚᱸ ᱟᱹᱰᱤ ᱢᱟᱨᱟᱝ ᱵᱷᱤᱰᱤᱭᱳ ᱦᱩᱭ ᱠᱟᱱ ᱛᱤᱧᱟᱹ᱾ ᱚᱱᱮ ᱚᱱᱠᱟ᱾ ᱛᱚ ᱴᱷᱤᱠ ᱜᱮᱭᱟ, ᱟᱫᱚᱞᱮ ᱛᱩᱯᱩ ᱵᱟᱲᱟᱜᱼᱟ, ᱵᱨᱟᱥ ᱵᱟᱲᱟᱜ ᱟᱞᱮ, ᱡᱚᱢ ᱟᱞᱮ, ᱟᱨᱞᱮ ᱡᱟᱹᱯᱤᱫᱟ ᱛᱮᱦᱮᱧ ᱫᱚ᱾ ᱩᱯᱷ, ᱥᱟᱱᱛᱤ, ᱥᱟᱱᱛᱤ᱾ ᱱᱚᱣᱟ ᱦᱚᱛᱮᱡ ᱛᱮ ᱦᱟᱱᱮ ᱨᱩᱦᱱᱤ ᱠᱷᱚᱱᱟᱜ ᱮᱠᱫᱚᱢ ᱞᱟᱜᱟᱛᱟᱨ ᱠᱟᱹᱢᱤ ᱟᱨ ᱠᱟᱹᱢᱤ, ᱠᱟᱹᱢᱤ ᱟᱨ ᱠᱟᱹᱢᱤ, ᱮᱠᱫᱚᱢ ᱡᱤᱨᱟᱹᱣ ᱜᱮ ᱵᱟᱝ᱾ ᱯᱷᱟᱭᱱᱟᱞᱤ ᱛᱮᱦᱮᱧ ᱢᱟᱱᱮ ᱢᱩᱠᱛᱤ ᱧᱟᱢ ᱮᱱᱟ ᱟᱨᱠᱤ, ᱩᱱᱟᱹᱜ ᱫᱤᱱ ᱨᱮᱱᱟᱜ, ᱪᱮᱫ ᱤᱧ ᱞᱟᱹᱭᱟ, ᱠᱟᱹᱢᱤ ᱠᱷᱚᱱ᱾ ᱞᱟᱹᱭ ᱨᱮᱱᱟᱜ ᱪᱮᱫ ᱫᱚᱨᱠᱟᱨ ᱢᱮᱱᱟᱜᱼᱟ? ᱵᱟᱝ, ᱞᱟᱹᱭ ᱟᱹᱧ, ᱪᱮᱫᱟᱜ ᱵᱟᱹᱧ ᱞᱟᱹᱭᱟ? ᱤᱧ ᱞᱟᱹᱭᱟᱹᱧ, ᱤᱧᱟᱹᱜ ᱢᱚᱪᱟ ᱤᱧᱤᱧ ᱞᱟᱹᱭᱟ᱾ ᱥᱟᱨᱟ ᱫᱤᱱᱟᱹᱢᱟᱱ ᱯᱮᱲᱟ ᱵᱮᱣᱦᱟᱨ, ᱯᱮᱲᱟ ᱠᱚ ᱵᱤᱫᱟᱹᱭ ᱛᱮᱜᱮ ᱡᱚᱢ ᱮᱢ ᱛᱮᱜᱮ ᱠᱟᱴᱟᱣ ᱟᱠᱟᱱᱟ᱾ ᱟᱨ ᱫᱤᱭᱮ ᱯᱚᱨ ᱟᱨᱦᱚᱸ ᱚᱸᱰᱮ ᱯᱨᱳᱜᱨᱟᱢ ᱨᱮᱱᱟᱜ ᱦᱤᱥᱟᱹᱵ ᱱᱤᱠᱟᱹᱥ ᱠᱚ ᱛᱟᱦᱮᱸ ᱠᱟᱱᱟ, ᱛᱚ ᱫᱤᱫᱤ ᱫᱚ ᱚᱱᱛᱮ ᱛᱷᱚᱲᱟᱭ ᱪᱟᱞᱟᱣ ᱞᱮᱱᱟᱭ᱾ ᱛᱚ ᱱᱤᱛᱚᱜ ᱟᱹᱭᱩᱵ ᱵᱮᱲᱟ ᱱᱚᱰᱮ ᱠᱟᱹᱴᱤᱡ ᱥᱚᱲᱮ ᱟᱨ ᱦᱩᱭᱩᱜ ᱠᱟᱱᱟ ᱡᱤᱞ ᱠᱚᱥᱟ ᱨᱮᱱᱟᱜ ᱡᱚᱢ ᱨᱮᱱᱟᱜ ᱵᱮᱵᱚᱥᱛᱷᱟ ᱦᱩᱭ ᱠᱟᱱ ᱛᱟᱦᱮᱸ ᱫᱚ, ᱠᱟᱨᱚᱱ ᱠᱚᱢᱤᱴᱤ ᱠᱚ ᱡᱚᱛᱚ ᱵᱷᱟᱜᱮ ᱴᱷᱤᱠ ᱛᱚ ᱡᱚᱢ ᱠᱚ ᱵᱟᱞᱮ ᱧᱟᱢ ᱠᱟᱫᱟ, ᱛᱚ ᱚᱱᱟ ᱦᱚᱛᱮᱡ ᱛᱮ ᱛᱚ ᱡᱟᱦᱟᱸᱭ ᱠᱚ ᱮᱠᱴᱩ ᱵᱚᱦᱚᱜ ᱵᱚᱦᱚᱜ ᱠᱚ ᱛᱟᱦᱮᱸ ᱠᱟᱱᱟ, ᱯᱞᱟᱥ ᱡᱟᱦᱟᱸᱭ ᱠᱚᱠᱚ ᱠᱟᱹᱢᱤ ᱠᱟᱛᱮ ᱠᱚ ᱡᱚᱛᱚ ᱦᱚᱲ ᱢᱮᱥᱟ ᱠᱟᱛᱮ ᱜᱮ ᱟᱛᱳ ᱨᱮᱱ ᱛᱚ ᱱᱚᱜᱼᱚᱭ ᱡᱚᱢ ᱨᱮᱱᱟᱜ ᱵᱮᱵᱚᱥᱛᱷᱟ ᱚᱸᱰᱮ ᱜᱮᱞᱮ ᱦᱮᱡ ᱠᱟᱱᱟᱞᱮ᱾ ᱟᱨ ᱮᱛᱚ ᱫᱟᱜ ᱮ ᱫᱟᱜ ᱮᱫ ᱛᱟᱦᱮᱸᱫ ᱥᱮ, ᱢᱟᱱᱮ ᱱᱤᱛᱚᱜ 10:30 ᱜᱟᱱ ᱵᱟᱡᱟᱣ ᱟᱠᱟᱱᱟ ᱡᱚᱢ ᱡᱚᱢ ᱛᱮ᱾ ᱠᱤᱪᱷᱩ ᱫᱚᱠᱚ ᱡᱟᱹᱯᱤᱫ ᱪᱟᱵᱟ ᱟᱠᱟᱫ ᱛᱟᱞᱮᱭᱟ ᱠᱚ, ᱥᱚᱲᱮ ᱦᱟᱸᱜ ᱯᱨᱚᱪᱩᱨ ᱵᱟᱹᱲᱛᱤᱜᱼᱟ ᱱᱤᱭᱟᱹ ᱵᱟᱨ ᱫᱚ᱾ ᱛᱚ ᱪᱚᱞᱚ ᱡᱚᱢ ᱵᱟᱲᱟ ᱞᱮᱜᱮ ᱞᱮ᱾ ᱫᱤᱫᱤ, ᱟᱞᱮ ᱫᱚ ᱦᱮᱡ ᱛᱚᱨᱟ ᱡᱚᱢ ᱯᱮ ᱮᱢᱟᱫ ᱞᱮᱭᱟ, ᱢᱤᱫ ᱫᱷᱟᱣ ᱦᱚᱸ ᱵᱟᱯᱮ ᱞᱟᱹᱭ ᱞᱮᱫᱟ ᱡᱮ ᱫᱮᱞᱟ ᱵᱚᱱ ᱮᱱᱮᱡᱟ ᱢᱮᱱᱛᱮ᱾ ᱵᱟᱝ, ᱩᱱ ᱫᱚ ᱟᱫᱚ ᱵᱟᱭ ᱤᱭᱟᱹᱜᱼᱟ᱾ ᱠᱟᱠᱩ ᱛᱟᱠᱚ ᱫᱚ ᱵᱮᱪᱟᱨᱟ ᱵᱷᱟᱜᱮ ᱴᱷᱤᱠ ᱨᱟᱹᱥᱠᱟᱹ ᱵᱟᱠᱚ ᱧᱟᱢ ᱟᱠᱟᱫ ᱛᱮ ᱫᱟᱠᱟ ᱡᱚᱢ ᱯᱚᱨᱮ ᱱᱚᱜᱼᱚᱭ ᱛᱷᱚᱲᱟ ᱮᱱᱮᱡ ᱠᱚ ᱫᱷᱩᱨᱟᱹᱣ ᱠᱟᱱᱟ ᱠᱚ᱾ ᱥᱟᱹᱨᱤ ᱠᱟᱛᱷᱟ ᱞᱟᱹᱭ ᱛᱮᱫᱚ ᱩᱱᱟᱹᱜ ᱛᱚ ᱫᱟᱭᱤᱛᱛᱚ ᱨᱮ ᱛᱟᱦᱮᱸ ᱞᱮᱱᱠᱷᱟᱱ ᱛᱚ ᱩᱱᱟᱹᱜ ᱛᱚ ᱮᱱᱮᱡ ᱠᱚᱫᱚ ᱥᱮ ᱨᱟᱹᱥᱠᱟᱹ ᱠᱚᱫᱚ ᱵᱟᱝ ᱜᱟᱱᱚᱜᱼᱟ᱾ ᱛᱚ ᱚᱱᱟ ᱦᱚᱛᱮᱡ ᱛᱮ ᱱᱤᱛᱚᱜ ᱥᱚᱢᱚᱭ ᱠᱚ ᱧᱟᱢ ᱠᱟᱫᱟ, ᱮᱱᱮᱡ ᱠᱟᱜ ᱠᱟᱱᱟ ᱠᱚ ᱵᱮᱪᱟᱨᱟ᱾ ᱟᱞᱮ ᱫᱚ ᱯᱟᱛᱟ ᱨᱮᱱᱟᱜ ᱨᱮᱱᱟᱜ ᱨᱟᱹᱥᱠᱟᱹ ᱜᱮ ᱵᱟᱭ ᱵᱟᱹᱜᱤᱭᱟᱞᱮ ᱠᱟᱱᱟ᱾ ᱚᱱᱟ ᱛᱮᱫᱚ ᱡᱚᱢ ᱵᱟᱲᱟ ᱠᱟᱛᱮ ᱠᱟᱠᱩ ᱛᱟᱠᱚ ᱥᱟᱞᱟᱜ ᱟᱨᱦᱚᱸ ᱮᱱᱮᱡ ᱞᱮ ᱫᱷᱩᱨᱟᱹᱣ ᱠᱟᱱᱟ᱾ ᱢᱤᱫᱴᱮᱱ ᱠᱟᱛᱷᱟ ᱵᱟᱠᱚ ᱞᱟᱹᱭ ᱠᱚ, ᱵᱩᱞ ᱠᱟᱛᱮ ᱨᱟᱹᱥᱠᱟᱹ ᱡᱟᱦᱟᱸ, ᱚᱱᱟ ᱠᱷᱚᱱᱟᱜ ᱯᱟᱞᱮ ᱟᱨᱚ ᱰᱷᱮᱨ ᱨᱟᱹᱥᱠᱟᱹ ᱜᱟᱱᱚᱜᱼᱟ ᱥᱚᱛᱮ ᱛᱮ᱾ ᱡᱚᱛᱚ ᱦᱚᱲ ᱛᱮᱦᱮᱧ ᱫᱚ ᱥᱚᱲᱮ ᱠᱚ ᱡᱚᱢ ᱵᱟᱲᱟ ᱠᱟᱛᱮ ᱮᱱᱮᱡ ᱞᱮ ᱫᱷᱩᱨᱟᱹᱣ ᱠᱟᱱᱟᱞᱮ᱾ ᱦᱟᱱᱛᱮ ᱜᱚᱜᱚ ᱛᱟᱠᱚ, ᱵᱟᱵᱟ ᱛᱟᱠᱚ ᱠᱚ ᱫᱷᱩᱨᱟᱹᱣ ᱠᱟᱱᱟ ᱠᱚ, ᱟᱨ ᱱᱚᱛᱮ ᱛᱮᱧᱟᱝ, ᱫᱟᱫᱩ, ᱤᱧ, ᱛᱟᱨᱯᱚᱨᱮ ᱢᱟᱱᱮ ᱡᱟᱦᱟᱸ ᱛᱤᱱᱟᱹᱜ ᱵᱚᱭᱦᱟ ᱢᱮᱱᱟᱜ ᱞᱮᱭᱟ, ᱱᱚᱛᱮ ᱟᱞᱮ ᱞᱮ ᱮᱱᱮᱡ ᱫᱟᱞᱮ᱾ ᱟᱨ ᱦᱟᱱᱛᱮ ᱤᱧ ᱜᱚᱜᱚ ᱯᱮ ᱩᱨᱩᱢᱮ ᱠᱟᱱᱟ, ᱩᱱᱤ ᱫᱚ ᱚᱲᱟᱜ ᱪᱟᱞᱟᱜ ᱞᱟᱹᱜᱤᱫ ᱯᱩᱨᱟᱹᱭ ᱨᱮᱰᱤ ᱠᱟᱱ ᱛᱟᱦᱮᱸᱫ, ᱠᱤᱱᱛᱩ ᱠᱟᱠᱩ ᱛᱟᱠᱚ ᱵᱮᱪᱟᱨᱟ ᱟᱨᱦᱚᱸ ᱠᱚ ᱚᱨ ᱛᱤᱸᱜᱩ ᱠᱟᱛᱮ ᱮᱱᱮᱡ ᱠᱚ ᱥᱟᱵ ᱠᱟᱫᱮᱭᱟ ᱠᱚ᱾ ᱜᱚᱜᱚ ᱫᱚ ᱮᱱᱮᱡ ᱵᱷᱟᱜᱟᱣ ᱮᱱᱛᱮ ᱩᱱᱤ ᱫᱚ ᱚᱲᱟᱜ ᱪᱟᱞᱟᱜ ᱞᱟᱹᱜᱤᱫ ᱟᱹᱞᱤᱧᱮ ᱢᱮᱛᱟᱞᱤᱧ ᱠᱟᱱᱟ, ᱠᱤᱱᱛᱩ ᱫᱤᱫᱤ ᱟᱨ ᱤᱧ ᱫᱚ ᱜᱚᱜᱚ ᱟᱨᱦᱚᱸ ᱞᱤᱧ ᱫᱷᱟᱢᱟ ᱫᱷᱩᱨᱟᱹᱣ ᱠᱟᱫᱮᱭᱟ ᱛᱷᱚᱲᱟ᱾ ᱥᱟᱹᱨᱤᱜᱮ ᱟᱞᱮ ᱫᱚ ᱦᱚᱸᱜ ᱚᱱᱠᱟ ᱜᱮ, ᱮᱠᱫᱚᱢ ᱡᱚᱛᱚ ᱦᱚᱲ ᱨᱟᱹᱥᱠᱟᱹ ᱠᱷᱟᱱ ᱢᱤᱫ ᱥᱟᱶ ᱛᱮᱞᱮ ᱨᱟᱹᱥᱠᱟᱹᱭᱟᱞᱮ᱾ ᱱᱚᱛᱮ ᱠᱩᱴᱞᱩ ᱟᱨ ᱟᱡ ᱵᱷᱟᱭ ᱛᱟᱹᱠᱤᱱ ᱯᱮ ᱧᱮᱞᱮᱫ ᱠᱤᱱᱟ, ᱚᱠᱚᱭ ᱞᱟᱹᱭᱟ ᱱᱩᱠᱤᱱ ᱫᱚ ᱫᱚᱢᱮ ᱠᱤᱱ ᱠᱷᱟᱹᱯᱟᱹᱨᱤᱜᱼᱟ ᱢᱮᱱᱛᱮ? ᱱᱤᱛᱚᱜ ᱮᱱᱮᱡ ᱯᱮ ᱧᱮᱞᱮᱫ ᱛᱟᱹᱠᱤᱱᱟ ᱯᱮ᱾ ᱛᱚ ᱡᱟᱠᱮ ᱱᱚᱝᱠᱟ ᱠᱟᱛᱮ ᱜᱮ ᱟᱞᱮᱭᱟᱜ ᱯᱨᱳᱜᱨᱟᱢ ᱫᱚ ᱛᱟᱵ ᱮᱱᱟ᱾ ᱯᱨᱳᱜᱨᱟᱢ ᱢᱩᱪᱟᱹᱫ ᱨᱮ ᱠᱚᱢᱤᱴᱤ ᱠᱚᱣᱟᱜ ᱨᱟᱹᱥᱠᱟᱹ ᱦᱚᱸ ᱯᱨᱚᱪᱩᱨ᱾ ᱛᱚ ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱪᱮᱫ ᱠᱚ ᱞᱟᱹᱭᱟ, ᱧᱟᱯᱟᱢ ᱦᱩᱭᱩᱜᱼᱟ ᱟᱨᱦᱚᱸ ᱯᱚᱨᱮᱨ ᱵᱚᱪᱷᱚᱨ ᱟᱢᱵᱟᱵᱚᱛᱤ ᱨᱮ᱾ ᱡᱚᱛᱚ ᱦᱚᱲᱤᱧ ᱱᱮᱣᱛᱟ ᱠᱟᱯᱮ ᱠᱟᱱᱟ, ᱦᱤᱡᱩᱜ ᱯᱮ 7 ᱟᱥᱟᱲ᱾ ᱟᱨ ᱪᱮᱫ ᱛᱟᱦᱞᱮ ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ ᱟᱨ ᱢᱚᱡᱽ ᱛᱮ ᱛᱟᱦᱮᱱ ᱯᱮ᱾